ᱦᱚᱞᱟ ᱨᱮᱠᱚ ᱢᱮᱱ ᱦᱚᱴᱚ ᱟᱠᱟᱫ᱾ ᱟᱫᱚ ᱚᱸᱰᱮ ᱦᱟᱺᱰᱤ ᱟᱹᱠᱷᱨᱤᱧ ᱮᱢ ᱤᱫᱤ ᱞᱮᱫᱟ ᱥᱮ ᱪᱮᱫ? ᱪᱮᱫ ᱞᱮᱠᱟᱢ ᱯᱷᱳᱱᱟ? ᱪᱮᱫᱟᱜ ᱮᱢ ᱢᱮᱛᱟᱣ ᱠᱟᱹᱫᱤᱧᱟ? ᱢᱮᱛᱟᱜ ᱢᱮ, ᱯᱷᱳᱱ ᱢᱮ᱾ ᱠᱟᱛᱷᱟ ᱡᱩᱛᱟᱹ ᱫᱚ ᱮᱴᱟᱜ ᱥᱮᱫ ᱮᱢ ᱨᱚᱲᱟ ᱱᱤᱛᱚᱜ ᱫᱚ᱾ ᱪᱮᱫ ᱠᱟᱛᱷᱟ ᱡᱩᱛᱟᱹ? ᱥᱩᱣᱟᱹᱨ ᱵᱚᱦᱚᱜ ᱠᱟᱱᱟᱢ᱾ ᱵᱟᱝ, ᱦᱟᱺᱰᱤᱢ ᱤᱫᱤ ᱞᱮᱫᱟ ᱥᱮ ᱪᱮᱫ ᱞᱮᱠᱟ ᱵᱚᱞᱮ? ᱦᱟᱺᱰᱤ ᱫᱚ ᱵᱟᱹᱧ ᱤᱫᱤ ᱞᱮᱫᱟ, ᱚᱲᱟᱜ ᱠᱷᱚᱱ ᱜᱮ ᱯᱟᱸᱡᱟ ᱟᱹᱜᱩ ᱠᱟᱹᱫᱤᱧ᱾ ᱛᱟᱭᱚᱢ ᱛᱮ ᱢᱮᱱ ᱦᱮᱸ, ᱵᱟᱢ ᱩᱰᱩᱠᱚᱜᱼᱟ? ᱪᱤᱞᱤ ᱡᱟᱹᱛ ᱠᱟᱱᱟᱢ? ᱛᱟᱭᱚᱢ ᱛᱮᱫᱚ ᱵᱚᱞᱮ ᱚᱲᱟᱜ ᱮ ᱪᱟᱞᱟᱣ ᱮᱱᱟ ᱵᱚᱞᱮ᱾ ᱚᱲᱟᱜ ᱠᱷᱚᱱ ᱵᱚᱞᱮ ᱩᱭᱩᱢ ᱵᱟᱲᱟᱭᱮᱫᱟ᱾ ᱟᱹᱰᱤ ᱥᱟᱪᱷᱟ, ᱤᱥ ᱨᱮ, ᱟᱹᱰᱤ ᱢᱚᱡᱽ ᱠᱚᱲᱟ ᱠᱟᱱᱟ᱾ ᱟᱢ ᱥᱮᱱ ᱞᱮᱱᱟ ᱚᱲᱟᱜ? ᱚᱲᱟᱜ? ᱢᱟ ᱦᱮᱸ? ᱫᱩᱨᱜᱟᱹ, ᱥᱮᱱ ᱚᱲᱟᱜ ᱫᱚ ᱟᱠᱟᱱᱟ᱾ ᱛᱟᱭᱚᱢ ᱛᱮ ᱥᱮᱱ ᱮᱱᱟ᱾ ᱯᱷᱤᱨ ᱛᱚ ᱥᱮᱱ ᱠᱟᱱ ᱜᱮᱭᱟᱢ ᱛᱚ? ᱛᱟᱭᱚᱢ ᱛᱮ, ᱥᱮᱱ ᱟᱠᱟᱱ ᱜᱮᱭᱟᱢ ᱛᱚ? ᱞᱟᱥ ᱨᱮ ᱪᱟᱞᱟᱣ ᱞᱮᱱᱟ᱾ ᱥᱮᱱ ᱟᱠᱟᱱ ᱜᱮᱭᱟᱢ ᱛᱚ? ᱞᱟᱥ ᱨᱮ ᱪᱟᱞᱟᱣ ᱥᱮᱱ ᱟᱠᱟᱱ ᱜᱮᱭᱟᱢ ᱛᱚ? ᱞᱟᱥ ᱨᱮ ᱪᱟᱞᱟᱣ ᱥᱮᱱ ᱟᱠᱟᱱ ᱜᱮᱭᱟᱢ ᱛᱚ? ᱡᱟᱦᱟᱸ ᱜᱷᱟᱹᱲᱤᱡ ᱫᱚ ᱪᱮᱫ ᱞᱮᱠᱟᱢ ᱥᱮᱱ ᱟᱠᱟᱱᱟ? ᱡᱟᱦᱟᱸ ᱜᱷᱟᱹᱲᱤᱡ ᱫᱚ ᱪᱮᱫ ᱡᱟᱞᱟᱢ ᱥᱮᱱ ᱟᱠᱟᱱᱟ? ᱟᱫᱚ ᱡᱟᱦᱟᱸ ᱜᱷᱟᱹᱲᱤᱡ ᱫᱚ ᱪᱮᱫ ᱞᱮᱠᱟᱢ ᱥᱮᱱ ᱟᱠᱟᱱᱟ? ᱟᱢᱟᱜ ᱜᱩᱱᱟᱹ ᱛᱮᱜᱮ ᱛᱚ, ᱱᱩᱭ ᱛᱚ ᱟᱹᱰᱤ ᱯᱟᱣᱨᱟ ᱡᱩᱨᱤ ᱪᱚᱵᱮᱱ ᱧᱮᱞᱚᱜ ᱠᱟᱱ, ᱪᱮᱫ ᱵᱮᱱ ᱡᱷᱟᱜᱽᱲᱟᱜ ᱠᱟᱱᱟ? ᱠᱮᱢᱮᱨᱟ ᱥᱮᱫ ᱦᱚᱸ ᱠᱚᱭᱚᱜ ᱠᱟᱛᱮ ᱡᱷᱟᱜᱽᱲᱟᱜ ᱵᱮᱱ᱾ ᱟᱨ ᱟᱢᱮᱢ ᱦᱚᱦᱚ ᱟᱫᱮ ᱛᱮᱜᱮ ᱱᱩᱭ ᱠᱚᱲᱟ ᱫᱚ ᱦᱮᱡ ᱢᱮᱛᱟᱫᱮ ᱯᱷᱳᱱ ᱢᱮ, ᱟᱨ ᱡᱟᱶᱟᱭ ᱠᱩᱲᱤ ᱠᱟᱱᱟᱢ, ᱪᱮᱫ ᱞᱟᱹᱜᱤᱫ ᱮᱢ ᱯᱷᱳᱱᱟ ᱤᱧ ᱴᱷᱮᱱ? ᱟᱨ ᱪᱮᱫᱟᱜ ᱮᱢ ᱢᱮᱛᱟᱫᱮ ᱯᱷᱳᱱ ᱢᱮ? ᱯᱷᱳᱱ ᱠᱮᱫ ᱛᱮ ᱪᱮᱫ? ᱟᱢᱟᱜ ᱦᱚᱸ ᱜᱟᱹᱞᱛᱤ ᱢᱮᱱᱟᱜᱼᱟ, ᱵᱩᱡᱽ ᱫᱟᱢ ᱦᱤᱡᱩᱜ ᱠᱟᱱᱟ ᱦᱮᱡ᱾ ᱪᱮᱫᱟᱜ ᱮᱢ ᱦᱮᱡ ᱮᱱᱟ? ᱤᱧ ᱫᱚ ᱥᱚᱸᱜᱮ ᱟᱫᱚ ᱞᱟᱹᱭ ᱟᱫᱮ ᱛᱩᱞᱩᱡ ᱛᱮ, ᱯᱩᱨᱟᱹᱧ ᱞᱟᱹᱭ ᱟᱫᱮᱭᱟ, ᱡᱟᱶᱟᱭ ᱠᱩᱲᱤ ᱠᱟᱱᱟᱭ, ᱟᱨ ᱱᱩᱠᱩ ᱠᱚᱫᱚ ᱧᱮᱛᱟᱭ ᱠᱚ ᱠᱟᱱᱟ ᱠᱚ ᱥᱮ ᱠᱚ ᱡᱟᱦᱟᱱᱟᱜ ᱡᱚᱛᱚᱧ ᱞᱟᱹᱭ ᱟᱫᱮᱭᱟ᱾ ᱮᱱᱨᱮᱦᱚᱸ ᱵᱟᱭ ᱢᱟᱱᱟᱣ ᱵᱟᱛᱟᱣ ᱞᱮᱱᱟ᱾ ᱚᱲᱟᱜ ᱫᱷᱟᱨᱮ ᱯᱟᱸᱡᱟ ᱟᱹᱜᱩ ᱠᱟᱫᱮᱭᱟ᱾ ᱟᱫᱚ ᱚᱲᱟᱜ ᱫᱷᱟᱨᱮ ᱯᱟᱸᱡᱟ ᱟᱹᱜᱩ ᱠᱟᱫᱮᱭᱟ, ᱯᱟᱸᱡᱟ ᱟᱹᱜᱩ ᱠᱟᱫᱮᱭᱟ᱾ ᱟᱫᱚ ᱪᱮᱫ, ᱟᱫᱚ ᱚᱲᱟᱜ ᱨᱮᱜᱮᱭ ᱥᱟᱵ ᱠᱮᱫ ᱵᱮᱱᱟ ᱥᱮ ᱵᱟᱨᱦᱮ ᱨᱮ? ᱟᱫᱚ ᱴᱷᱤᱠ, ᱵᱟᱱᱟ ᱦᱚᱲ ᱠᱟᱱᱟ ᱵᱮᱱ ᱵᱟᱱᱟ ᱦᱚᱲ ᱠᱟᱱᱟ ᱵᱮᱱ ᱠᱩᱢᱵᱽᱲᱩ᱾ ᱟᱢᱮᱢ ᱦᱚᱦᱚ ᱟᱠᱟᱫ ᱨᱮᱜᱮ ᱩᱱᱤ ᱠᱚᱲᱟᱭ ᱦᱮᱡ ᱟᱠᱟᱱᱟ᱾ ᱤᱧ ᱫᱚ ᱢᱤᱫ ᱫᱤᱱ ᱦᱚᱸ ᱵᱟᱹᱧ ᱦᱚᱦᱚ ᱠᱟᱫᱮᱭᱟ᱾ ᱟᱨ ᱵᱟᱠᱷᱟᱡ ᱫᱚ ᱵᱟᱭ ᱦᱮᱡ ᱟᱫᱚ ᱚᱱᱮ ᱢᱤᱫ ᱫᱤᱱᱮᱢ ᱦᱚᱦᱚ ᱟᱫᱮ ᱛᱮᱢᱟ ᱚᱱᱮ ᱦᱮᱡ ᱮᱱ᱾ ᱮᱱᱛᱮ ᱟᱢ ᱠᱟᱱᱟᱢ ᱠᱩᱢᱵᱽᱲᱩ᱾ ᱮᱭᱥᱮ ᱛᱮ? ᱞᱟᱦᱟ ᱨᱮ ᱦᱮᱡ ᱟᱠᱟᱱᱟ, ᱛᱟᱭᱱᱚᱢ ᱛᱮ ᱯᱷᱳᱱ ᱢᱟᱭ ᱯᱷᱳᱱ ᱠᱟᱫᱮ᱾ ᱢᱮᱞᱟ ᱴᱷᱮᱞᱟ ᱨᱮᱢᱟ ᱮᱭᱥᱮ ᱢᱟ ᱜᱚᱞᱯᱚ ᱢᱟ ᱦᱩᱭᱩᱜ ᱜᱮ᱾ ᱟᱪᱪᱷᱟ, ᱪᱮᱫ ᱞᱟᱹᱜᱤᱫ ᱯᱷᱳᱱ ᱢᱮ? ᱛᱚ ᱡᱟᱦᱟᱸᱢ ᱯᱷᱳᱱ ᱠᱮᱫᱟ, ᱪᱮᱫ ᱞᱟᱹᱜᱤᱫ ᱚᱱᱠᱟ ᱯᱷᱳᱱ? ᱮᱴᱟᱜ ᱮᱴᱟᱜ ᱨᱚᱲ ᱨᱚᱲ ᱜᱮ ᱵᱟᱹᱱᱩᱜ ᱱᱤᱛᱚᱜ ᱫᱚ᱾ ᱡᱟᱶᱟᱭ ᱠᱟᱱᱟᱢ ᱟᱨ ᱪᱮᱫᱟᱜ ᱮᱢ ᱞᱟᱹᱭ ᱟᱹᱫᱤᱧᱟ ᱟᱢ ᱫᱟᱫᱟ ᱠᱟᱹᱱᱟᱹᱧ? ᱟᱨ ᱛᱟᱭᱚᱢ ᱛᱮ ᱵᱟᱢ ᱵᱩᱡᱷᱟᱹᱣ? ᱪᱮᱫᱟᱜ ᱮᱢ ᱞᱟᱹᱭ ᱟᱹᱫᱤᱧᱟ ᱟᱢ ᱫᱟᱫᱟ ᱠᱟᱹᱱᱟᱹᱧ? ᱛᱟᱭᱚᱢ ᱛᱮ ᱵᱟᱢ ᱵᱩᱡᱷᱟᱹᱣ? ᱪᱮᱫᱟᱜ ᱮᱢ ᱞᱟᱹᱭ ᱟᱹᱫᱤᱧᱟ ᱟᱢ ᱫᱟᱫᱟ ᱠᱟᱹᱱᱟᱹᱧ? ᱟᱪᱪᱷᱟ, ᱦᱟᱸᱰᱮ ᱵᱮᱱ ᱧᱟᱯᱟᱢ ᱞᱮᱱ ᱜᱮᱭᱟ, ᱠᱟᱰᱟ ᱞᱟᱹᱲᱦᱟᱹᱭ ᱴᱷᱮᱡ ᱟᱵᱮᱱ? ᱠᱟᱰᱟ ᱞᱟᱹᱲᱦᱟᱹᱭ ᱴᱷᱮᱡ ᱧᱟᱯᱟᱢ ᱚᱸᱰᱮ ᱫᱚ ᱤᱭᱟᱹ ᱨᱮ ᱠᱚᱲᱟ ᱥᱟᱶ ᱛᱟᱦᱮᱸ ᱠᱟᱱᱟ, ᱟᱫᱚ ᱢᱮᱱ ᱠᱮᱫᱟ, ᱦᱮᱸ, ᱱᱩᱭ ᱦᱚᱸ ᱤᱭᱟᱹ, ᱱᱩᱭ ᱠᱚᱲᱟ ᱫᱚ ᱢᱮᱛᱟᱫᱤᱧᱟ, ᱦᱮᱸ, ᱱᱩᱭ ᱦᱚᱸ ᱟᱢ ᱵᱚᱭᱦᱟ ᱠᱟᱱ ᱜᱮᱭᱟ, ᱵᱚᱭᱦᱟ ᱟᱵᱚᱱ ᱟᱵᱚ᱾ ᱛᱟᱭᱚᱢ ᱫᱚ ᱢᱮᱱ ᱠᱮᱫᱟ, ᱦᱮᱸ, ᱤᱧ ᱦᱚᱸ ᱫᱟᱫᱟ ᱦᱩᱭ ᱮᱱᱟ᱾ ᱟᱫᱚ ᱚᱠᱟ ᱥᱚᱢᱚᱭ ᱵᱚᱞᱮ ᱛᱟᱭᱚᱢ ᱫᱚ ᱫᱟᱫᱟ ᱫᱮᱠᱷᱮ ᱛᱟᱭᱚᱢ ᱫᱚ ᱵᱚᱞᱮ, ᱦᱮᱸ, ᱵᱚᱞᱮ ᱱᱚᱢᱵᱚᱨ ᱮ ᱮᱢᱟᱫᱤᱧᱟ᱾ ᱪᱮᱫ ᱡᱟᱹᱨᱩᱲ ᱱᱚᱢᱵᱚᱨ ᱫᱚ ᱮᱢᱟᱫᱤᱧᱟ? ᱱᱚᱢᱵᱚᱨ ᱤᱧ ᱮᱢᱟᱫ ᱢᱮᱭᱟ᱾ ᱯᱷᱳᱱ ᱫᱮᱠᱷᱟᱭ ᱫᱚ ᱟᱹᱰᱤ ᱡᱟᱞᱟ ᱟᱹᱭᱠᱟᱹᱣ ᱠᱮᱫᱟ᱾ ᱟᱫᱚ ᱮᱱᱛᱮ ᱟᱢ ᱦᱚᱸᱢ ᱡᱟᱶᱟᱭ ᱠᱩᱲᱤ ᱠᱟᱱᱟ, ᱟᱨ ᱪᱮᱫᱟᱜ ᱛᱮᱢ ᱯᱷᱳᱱᱟᱭ ᱠᱟᱱᱟ ᱢᱟᱥᱮ? ᱵᱟᱠᱷᱟᱡ ᱫᱚ ᱡᱟᱶᱟᱭ ᱦᱚᱲ ᱫᱚ ᱵᱚᱛᱚᱨ ᱛᱟᱦᱮᱱᱟ, ᱵᱟᱠᱚ ᱯᱷᱳᱱᱟ᱾ ᱚᱱᱟ ᱢᱮᱱ ᱠᱮᱫ, ᱵᱟᱢ ᱯᱷᱳᱱ ᱠᱷᱟᱱ ᱢᱳᱵᱟᱭᱤᱞ ᱤᱧ ᱨᱟᱹᱯᱩᱫ ᱛᱟᱢᱟ, ᱡᱟᱦᱟᱸ ᱨᱮᱜᱮᱧ ᱧᱟᱢ ᱢᱮ, ᱟᱢ ᱡᱟᱶᱟᱭ ᱦᱚᱸ᱾ ᱟᱫᱚ ᱟᱡ ᱚᱱᱮ ᱮᱱᱟᱝ ᱪᱚ ᱨᱚᱲ ᱠᱟᱱ ᱛᱟᱦᱮᱸᱫ, ᱟᱢ ᱡᱟᱶᱟᱭ ᱤᱧ ᱜᱚᱡᱮᱭᱟ, ᱡᱟᱦᱟᱸ ᱨᱮᱧ ᱧᱟᱢ ᱞᱮᱠᱷᱟᱱ᱾ ᱜᱚᱡ ᱠᱟᱛᱷᱟ ᱫᱚ ᱦᱩᱭᱩᱜᱼᱟ ᱮᱱᱛᱮ, ᱟᱞᱮ ᱫᱚᱞᱮ ᱡᱟᱹᱯᱤᱫ ᱠᱟᱜᱼᱟ ᱵᱚᱞᱮ᱾ ᱤᱧ ᱫᱚᱢ ᱨᱚᱲ ᱠᱟᱱ ᱛᱟᱦᱮᱸᱫ, ᱚᱱᱠᱟ ᱜᱮᱢ ᱨᱚᱲ ᱠᱮᱫ᱾ ᱚᱱᱮ ᱚᱱᱠᱟ ᱠᱟᱱ, ᱦᱚᱞᱟ ᱦᱚᱸ ᱨᱚᱲ ᱠᱟᱱ, ᱤᱧ ᱴᱷᱮᱱ ᱪᱷᱩᱨᱤ ᱛᱟᱦᱮᱸ ᱠᱟᱱᱟ, ᱜᱚᱡ ᱠᱮᱭᱟᱹᱧ᱾ ᱟᱹᱰᱤ ᱢᱚᱡᱽ ᱠᱟᱛᱷᱟ ᱠᱟᱱ ᱛᱟᱵᱮᱱᱟ᱾ ᱟᱵᱮᱱ ᱛᱚᱵᱮ ᱛᱤᱥ ᱠᱷᱚᱡ ᱛᱚᱵᱮᱱ ᱠᱩᱢᱵᱽᱲᱩ ᱠᱟᱱᱟ ᱟᱵᱮᱱ ᱫᱚ? ᱚᱱᱟ ᱨᱮᱜᱮ ᱛᱚ ᱩᱱᱤ ᱫᱚ ᱜᱚᱡᱮ ᱫᱚᱵᱮᱱ ᱜᱚᱴᱟᱭᱮᱫᱟ᱾ ᱤᱧ ᱫᱚ ᱢᱤᱫ ᱫᱤᱱ ᱦᱚᱸ ᱵᱟᱹᱧ ᱢᱮᱱ ᱠᱟᱜ ᱜᱚᱡᱮ ᱫᱚ᱾ ᱟᱵᱮᱱ ᱫᱚ ᱴᱷᱤᱠ ᱵᱮᱱ ᱠᱩᱢᱵᱽᱲᱩ ᱩᱛᱟᱹᱨ ᱠᱟᱱᱟ ᱯᱩᱨᱟᱹ᱾ ᱱᱤᱛ ᱛᱮᱦᱮᱧ ᱨᱮᱱ ᱦᱚᱞᱟ ᱨᱮᱱ ᱫᱚᱵᱮᱱ ᱵᱟᱝ ᱠᱟᱱᱟ, ᱢᱟᱨᱮ ᱠᱩᱢᱵᱽᱲᱩ ᱠᱟᱱᱟ ᱵᱮᱱ ᱟᱵᱮᱱ ᱫᱚ᱾ ᱵᱟᱝ ᱠᱟᱱᱟᱞᱤᱧ᱾ ᱚᱠᱚ ᱵᱟᱲᱟᱭ ᱟᱵᱮᱱ ᱫᱚ ᱛᱮᱵᱮᱱ ᱞᱟᱹᱭᱟ ᱠᱩᱢᱵᱽᱲᱩ ᱫᱚ? ᱵᱟᱝ᱾ ᱟᱵᱚ ᱟᱹᱧ ᱢᱟᱹᱭ ᱫᱚ ᱰᱟᱹᱱᱟᱹᱜ ᱪᱷᱤᱱᱟᱹᱨᱚᱜ ᱚᱱᱟ ᱫᱚ ᱛᱤᱥ ᱦᱚᱸ ᱵᱟᱵᱚᱱ ᱞᱟᱹᱭᱟ᱾ ᱥᱩᱱᱩᱢ ᱥᱟᱠᱟᱢ ᱧᱮᱞ ᱦᱚᱪᱚᱭ ᱢᱟ, ᱛᱤᱱᱟᱹᱜ ᱫᱤᱱ ᱠᱷᱚᱡ ᱠᱟᱹᱱᱟᱹᱧ ᱢᱟ᱾ ᱟᱪᱪᱷᱟ, ᱱᱤᱛᱚᱜ ᱱᱚᱸᱰᱮ ᱫᱩᱲᱩᱵ ᱠᱟᱱᱟ ᱵᱚᱱ, ᱧᱮᱞ ᱦᱚᱪᱚᱭᱟᱵᱚᱱ ᱛᱤᱱᱟᱹᱜ ᱫᱤᱱ ᱠᱷᱚᱡ᱾ ᱩᱱᱠᱩ ᱫᱚᱠᱚ ᱞᱟᱹᱭ ᱫᱟᱲᱮᱭᱟᱜᱼᱟ, ᱟᱵᱮᱱᱟᱜ ᱱᱚᱣᱟ ᱠᱩᱢᱵᱽᱲᱩ ᱠᱟᱛᱷᱟ ᱫᱚ ᱮᱱᱛᱮᱫ ᱠᱚ ᱞᱟᱹᱭ ᱫᱟᱲᱮᱭᱟᱜᱼᱟ᱾ ᱪᱤᱠᱟ ᱵᱟᱠᱚ ᱞᱟᱹᱭᱟ? ᱧᱮᱞ ᱢᱮᱥᱮ, ᱡᱚᱛᱚ ᱪᱟᱞᱟᱜᱼᱟ ᱚᱱᱟ ᱫᱚ᱾ ᱟᱹᱰᱤ ᱫᱤᱱ ᱠᱩᱢᱵᱽᱲᱩ ᱫᱚ ᱢᱤᱫ ᱫᱤᱱ ᱫᱚᱠᱚ ᱥᱟᱵᱚᱜ ᱜᱮᱭᱟ ᱛᱚ᱾ ᱦᱮᱸ ᱠᱷᱟᱡ ᱫᱚ᱾ ᱟᱹᱰᱤ ᱫᱤᱱ ᱨᱮᱱ ᱠᱩᱢᱵᱽᱲᱩ᱾ ᱱᱟᱥᱮᱱᱟᱜ ᱜᱮ ᱛᱟᱭᱚᱢ ᱛᱮ ᱢᱟᱹᱭ ᱵᱤᱴᱤ ᱪᱚᱭ ᱧᱮᱞ ᱟᱠᱟᱫ ᱞᱤᱧ, ᱪᱤᱠᱟ ᱵᱟᱭ ᱧᱮᱞ ᱟᱠᱟᱫ ᱞᱤᱧ, ᱩᱱᱤ ᱦᱚᱸᱭ ᱧᱮᱞ᱾ ᱦᱤᱡᱩᱜ ᱡᱚᱠᱷᱚᱱ ᱵᱚᱨᱪᱚᱝ ᱢᱟᱹᱭ ᱵᱤᱴᱤ ᱦᱚᱸ ᱞᱟᱹᱭ ᱠᱟᱜ ᱠᱚᱣᱟ, "ᱡᱟᱶᱟᱭ ᱠᱩᱲᱤ ᱠᱟᱱ ᱛᱟᱞᱮ, ᱪᱮᱫᱟᱜ ᱫᱚᱯᱮ ᱯᱟᱸᱡᱟ ᱟᱹᱜᱩ?" ᱪᱤᱠᱤ ᱪᱚ ᱵᱟᱭ ᱢᱟᱱᱟᱣ ᱞᱮᱫ ᱞᱤᱧ, ᱮᱱᱛᱮ ᱡᱟᱶᱟᱭ ᱠᱩᱲᱤ ᱠᱟᱱᱟ᱾ ᱟᱨ ᱠᱤᱛᱟᱹ ᱡᱷᱟᱹᱨ ᱧᱟᱛᱟ ᱮᱨᱟ ᱚᱱᱠᱟ ᱠᱮᱫᱟ, ᱵᱟᱠᱚ ᱨᱩᱣᱟᱹᱲ ᱞᱮᱱ ᱨᱮᱦᱚᱸ᱾ ᱛᱟᱭᱚᱢ ᱛᱮᱠᱚ ᱦᱮᱡ ᱮᱱ ᱜᱮᱭᱟ ᱵᱚᱞᱮ, ᱦᱤᱡᱩᱜ ᱵᱷᱮᱫ ᱨᱮᱠᱚ ᱛᱟᱦᱮᱸ ᱠᱟᱱᱟ᱾ ᱢᱟᱱᱟ ᱠᱮᱫ ᱠᱚ ᱛᱩᱞᱩᱡ᱾ ᱛᱤᱥᱚᱜ ᱦᱩᱭ ᱞᱮᱱᱟ ᱠᱟᱲᱟ ᱞᱟᱹᱲᱦᱟᱹᱭ ᱫᱚ? ᱦᱚᱞᱟ? ᱦᱚᱞᱟ᱾ ᱦᱟᱱᱮ ᱛᱟᱦᱮᱸ ᱞᱮᱱᱟ? 5 ᱫᱤᱱ ᱥᱮ 6 ᱫᱤᱱ ᱠᱚ ᱜᱟᱛᱮ ᱠᱟᱱᱟ᱾ ᱟᱫᱚ ᱵᱟᱱᱟ ᱦᱚᱲ ᱜᱮ ᱫᱤᱱᱟᱹᱢ ᱦᱤᱞᱳᱜ ᱵᱮᱱ ᱦᱤᱡᱩᱜ ᱠᱟᱱ ᱛᱟᱦᱮᱱᱟ ᱥᱮ ᱪᱮᱫ ᱞᱮᱠᱟ? ᱵᱟᱝ, ᱫᱤᱱᱟᱹᱢ ᱦᱤᱞᱳᱜ ᱫᱚ᱾ ᱤᱧ ᱫᱚ ᱛᱤᱱᱟᱹᱜ ᱢᱚᱴᱷᱮ ᱟᱡ ᱠᱷᱟᱹᱞᱤ ᱤᱧ ᱜᱚᱜᱚ ᱥᱚᱸᱜᱮᱧ ᱪᱟᱞᱟᱜ ᱠᱟᱱ ᱛᱟᱦᱮᱸᱫ᱾ ᱜᱚᱜᱚ ᱛᱟᱹᱠᱤᱱ ᱠᱤᱱ ᱨᱤᱭᱟᱹᱣ ᱫᱤᱧ, ᱫᱮᱞᱟ ᱵᱚ ᱪᱟᱞᱟᱜᱼᱟ᱾ ᱵᱟᱹᱦᱩ ᱛᱟᱭᱚᱢ ᱛᱮ ᱢᱤᱫ ᱫᱚᱢ ᱢᱟᱞᱮ ᱪᱟᱞᱟᱣ ᱞᱮᱱ ᱟᱹᱰᱤ ᱵᱮᱞᱟ ᱨᱮ᱾ ᱵᱟᱨ ᱱᱤᱛ ᱡᱚᱠᱷᱮᱡ ᱞᱮ ᱪᱟᱞᱟᱣ ᱞᱮᱱᱟ᱾ ᱟᱨ ᱢᱤᱫ ᱫᱚᱢ ᱫᱚ ᱢᱟᱹᱭ ᱵᱤᱴᱤ ᱛᱟᱹᱞᱤᱧ ᱪᱟᱞᱟᱣ ᱞᱮᱱᱟ᱾ 2 ᱫᱤᱱ ᱠᱷᱚᱡ ᱵᱮᱱ ᱧᱟᱯᱟᱢ ᱵᱟᱲᱟ ᱟᱠᱟᱱ ᱜᱮᱭᱟ ᱥᱮ ᱵᱟᱝ? 2 ᱫᱤᱱ ᱨᱮ ᱮᱦᱚᱵ ᱦᱤᱞᱳᱜ ᱤᱧ ᱦᱮᱡ ᱮᱱᱟ, ᱟᱫᱚᱭ ᱟᱡ ᱦᱚᱸᱭ ᱛᱤᱭᱳᱜ ᱟᱹᱧ ᱠᱟᱱ ᱛᱟᱦᱮᱸ, ᱤᱧ ᱦᱚᱸᱧ ᱚᱠᱟᱭ ᱫᱚ ᱠᱟᱬᱟ? ᱚᱠᱟᱨᱮ ᱵᱟᱝ? ᱚᱠᱟ ᱤᱯᱤᱞ ᱠᱟᱜ ᱢᱮ, ᱴᱟᱥᱮᱱ ᱛᱚᱢ ᱨᱚᱲ ᱫᱟ? ᱚᱠᱟᱨᱮ ᱵᱟᱝ? ᱞᱟᱹᱭᱟ, ᱟᱵᱮᱱ ᱮᱱᱛᱮ ᱠᱩᱢᱵᱽᱲᱩ ᱫᱚ ᱵᱮᱱ ᱞᱟᱹᱭᱟ, ᱮᱱᱛᱮ ᱵᱤᱱᱟᱹ ᱨᱤᱯᱤ ᱛᱮᱜᱮ ᱦᱮᱡ ᱟᱠᱟᱱᱟ᱾ ᱟᱫᱚ ᱦᱤᱡᱩᱜ ᱡᱚᱠᱷᱟᱡ ᱫᱚ ᱱᱚᱢᱵᱚᱨᱤᱧ ᱮᱢᱟ ᱫᱮᱭᱟ, ᱟᱫᱚᱧ ᱢᱮᱛᱟ ᱫᱮᱭᱟ ᱯᱷᱳᱱ ᱢᱮ ᱦᱟᱸᱜ᱾ ᱟᱫᱚ ᱡᱟᱶᱟᱭ ᱠᱩᱲᱤ ᱠᱟᱱᱟᱢ, ᱪᱮᱫ ᱞᱟᱹᱜᱤᱫ ᱮᱢ ᱯᱷᱳᱱᱟ? ᱦᱚᱞᱟᱱᱚᱜ ᱜᱮ ᱨᱤᱯᱤᱴ ᱟᱢ ᱠᱟᱱᱟ ᱥᱮ ᱞᱟᱦᱟ ᱦᱤᱞᱳᱜ ᱠᱷᱚᱱ? ᱮᱦᱚᱵ ᱦᱤᱞᱳᱜ᱾ ᱮᱦᱚᱵ ᱦᱤᱞᱳᱜ ᱠᱷᱚᱱ? ᱟᱫᱚ ᱵᱟᱹᱵᱩ, ᱟᱢ ᱦᱚᱸ ᱚᱱᱟ ᱨᱤᱯᱤᱴ ᱛᱮᱜᱮ ᱮᱱᱛᱮᱢ ᱠᱮᱨᱮ᱾ ᱚᱠᱟᱨᱤᱧ ᱠᱚᱭᱚᱜ ᱠᱟᱜ ᱢᱮ ᱠᱟᱬᱟ? ᱚᱠᱟᱨᱤᱧ ᱠᱚᱭᱚᱜ ᱠᱟᱜ ᱢᱮ? ᱟᱢᱤᱧ ᱠᱚᱭᱚᱜ ᱠᱟᱜ ᱢᱮ, ᱩᱱᱤ ᱜᱤᱫᱽᱨᱟᱹ ᱡᱟᱶᱟᱭ ᱠᱚᱲᱟᱧ ᱠᱚᱭᱚᱜ ᱟᱭ ᱠᱟᱱᱟ᱾ ᱚᱱᱟ ᱱᱮ ᱩᱱᱤ ᱜᱚᱴᱟ ᱫᱩᱢᱠᱟ ᱠᱚᱨᱮᱢ ᱠᱚᱞᱮᱡᱚᱜ ᱠᱟᱱ, ᱪᱟᱞᱟᱜ ᱢᱮ ᱠᱚᱞᱮᱡᱚᱜ ᱢᱮ, ᱚᱸᱰᱮᱢ ᱠᱚᱞᱮᱡᱽ ᱡᱟᱹᱥᱛᱤᱜ ᱠᱟᱱ᱾ ᱞᱟᱡᱟᱣ ᱵᱟᱢ ᱟᱹᱭᱠᱟᱹᱣ ᱫᱟ, ᱜᱚᱴᱟ ᱠᱚᱞᱮᱡᱽ ᱮᱢ ᱦᱮᱡ ᱠᱟᱱ᱾ ᱞᱟᱹᱭ ᱠᱮᱫᱟᱭ, ᱜᱟᱹᱭ ᱵᱟᱹᱱᱩᱜ ᱠᱚᱛᱟᱞᱮᱭᱟ, ᱠᱟᱰᱟ ᱵᱟᱹᱱᱩᱜ ᱠᱚᱛᱟᱞᱮᱭᱟ᱾ ᱱᱤᱛᱚᱜ ᱞᱟᱹᱞᱟᱹᱭ ᱠᱟᱱᱟ, ᱜᱟᱹᱭ ᱠᱟᱰᱟ ᱢᱮᱱᱟᱜ ᱠᱚᱛᱟᱞᱮᱭᱟ᱾ ᱫᱷᱚᱨᱚᱢ ᱠᱚᱲᱟ, ᱚᱱᱟ ᱫᱚᱠᱚ ᱞᱟᱹᱭ ᱢᱮ, ᱱᱤᱨ ᱫᱚ ᱠᱩᱲᱤ ᱴᱷᱮᱱ ᱥᱟᱵ ᱦᱚᱪᱚ ᱠᱟᱱᱟ, ᱵᱟᱹᱦᱩ ᱠᱩᱲᱤ ᱴᱷᱮᱱ ᱜᱮ᱾ ᱪᱮᱫ ᱫᱷᱚᱨᱚᱢ ᱮᱢ ᱱᱩᱭ ᱫᱚ ᱫᱩᱢᱠᱟ ᱨᱮ ᱠᱚᱞᱮᱡᱚᱜ ᱠᱟᱱᱟ? ᱫᱩᱢᱠᱟ ᱨᱮ ᱠᱚᱞᱮᱡᱚᱜ ᱠᱟᱱᱟ, ᱥᱟᱹᱨᱤ ᱵᱟᱝ ᱱᱟᱥᱮ ᱚᱸᱰᱮ ᱠᱚᱞᱮᱡᱚᱜ ᱠᱟᱱᱟ᱾ ᱦᱚᱸ, ᱟᱵᱮᱱ ᱫᱚ ᱛᱚᱵᱮ ᱠᱚᱞᱮᱡᱽ ᱠᱚᱲᱟ ᱢᱮᱱ ᱛᱮᱜᱮ ᱵᱮᱱ ᱠᱩᱥᱤ ᱟᱠᱟᱫ᱾ ᱦᱳᱭ, ᱠᱚᱞᱮᱡᱽ ᱠᱚᱲᱟ ᱢᱮᱱᱛᱮ᱾ ᱮᱱᱛᱮ ᱠᱚᱞᱮᱡᱽ ᱮ ᱞᱟᱹᱭ ᱟᱵᱮᱱ ᱠᱷᱟᱱ, ᱟᱫᱚ ᱚᱱᱟᱛᱮ ᱠᱚᱞᱮᱡᱽ ᱠᱚᱲᱟ ᱤᱭᱟᱹ ᱛᱮᱵᱮᱱ ᱠᱩᱥᱤ ᱟᱠᱟᱫ ᱵᱮᱱ᱾ ᱟᱨ ᱛᱟᱭᱱᱚᱢ ᱦᱚᱞᱟᱭ ᱞᱟᱹᱭ ᱞᱮ ᱠᱟᱱᱟ, ᱤᱭᱟᱹ, ᱞᱟᱦᱟ ᱨᱮᱜᱮ ᱯᱷᱳᱱ ᱠᱟᱫᱟ᱾ ᱟᱨ ᱦᱟᱱᱮ ᱟᱞᱚᱢ ᱨᱚᱲᱟ᱾ ᱚᱠᱚᱭ ᱯᱷᱳᱱ ᱞᱟᱦᱟ ᱠᱟᱫᱟ? ᱯᱷᱳᱱ ᱤᱧ ᱯᱷᱳᱱ ᱞᱟᱦᱟ ᱠᱟᱜ ᱢᱮ ᱜᱮᱭᱟ᱾ ᱟᱨ ᱪᱮᱫ ᱞᱟᱹᱜᱤᱫ ᱮᱢ ᱨᱟᱠᱟᱵ, ᱱᱤᱛᱚᱜ ᱢᱟ ᱨᱟᱠᱟᱵ ᱢᱮ᱾ ᱵᱟᱢ ᱨᱟᱠᱟᱵ ᱞᱮᱠᱷᱟᱱ ᱪᱤᱠᱟ ᱠᱚᱣᱟ? ᱟᱫᱚ ᱵᱟᱢ ᱨᱟᱠᱟᱵ ᱞᱮᱠᱷᱟᱱ ᱪᱤᱠᱟ ᱠᱚᱣᱟ? ᱟᱫᱚ ᱵᱟᱢ ᱨᱟᱠᱟᱵ ᱞᱮᱠᱷᱟᱱ ᱪᱤᱠᱟ ᱠᱚᱣᱟ? ᱟᱫᱚ ᱤᱧ ᱦᱚᱸᱛᱚ ᱟᱹᱱᱟᱹᱲᱤ ᱠᱟᱱ ᱛᱤᱧ ᱨᱟᱠᱟᱵ ᱠᱮᱫᱟ ᱛᱮ, ᱞᱟᱜᱟᱣ ᱠᱤᱫᱟᱹᱧ ᱛᱮ, ᱪᱮᱫ ᱟᱫᱚ? ᱟᱹᱱᱟᱹᱲᱤ ᱥᱮ ᱱᱤᱡᱮᱧ ᱮᱢ ᱠᱟᱜ ᱢᱮ? ᱟᱫᱚ ᱤᱧ ᱦᱚᱸ ᱟᱹᱱᱟᱹᱲᱤ ᱥᱮ ᱱᱤᱡᱮᱢ ᱯᱷᱳᱱ ᱠᱟᱹᱫᱟᱹᱧ᱾ ᱯᱩᱨᱟᱹ ᱱᱚᱣᱟ ᱫᱚ ᱵᱟᱱᱟ ᱦᱚᱲ ᱠᱟᱱᱟ ᱠᱤᱱ ᱠᱩᱢᱵᱽᱲᱩ᱾ ᱠᱩᱲᱤ ᱵᱟᱭ ᱦᱚᱦᱚ ᱞᱮᱠᱷᱟᱡ ᱠᱚᱲᱟ ᱛᱤᱥ ᱦᱚᱸ ᱵᱟᱭ ᱦᱮᱡ ᱠᱚᱜᱼᱟ᱾ ᱟᱫᱚ ᱵᱟᱠᱷᱟᱡ ᱫᱚ ᱵᱟᱱᱟ ᱠᱟᱱᱟ ᱠᱤᱱ ᱠᱩᱢᱵᱽᱲᱩ᱾ ᱵᱟᱝ ᱪᱤᱠᱟ ᱡᱮ ᱠᱚᱲᱟ ᱫᱚ᱾ ᱥᱩᱨ ᱨᱮ ᱢᱮᱛᱟᱣᱫᱤᱧᱟ᱾ ᱚᱠᱟ ᱦᱤᱞᱳᱜ ᱵᱮᱱ ᱜᱚᱞᱯᱚᱜ ᱠᱟᱱᱟ, ᱠᱟᱲᱟ ᱠᱚ ᱜᱟᱹᱭ ᱠᱚ ᱢᱮᱱᱟᱜ ᱠᱚ ᱛᱟᱞᱮ ᱵᱮᱱᱟ ᱥᱮ ᱵᱟᱝ, ᱚᱱᱟ ᱵᱮᱱ ᱞᱟᱹᱭ ᱜᱚᱞᱯᱚᱜ ᱠᱟᱱᱟ? ᱚᱱᱟ ᱢᱟ ᱦᱚᱞᱟᱱᱮ ᱞᱟᱹᱭ ᱠᱟᱣᱫᱤᱧ᱾ ᱚ, ᱦᱚᱞᱟ, ᱦᱚᱞᱟᱱᱮ ᱞᱟᱹᱭ ᱠᱟᱣᱫᱤᱧ ᱚᱱᱟ ᱢᱟ᱾ ᱦᱚᱞᱟ ᱦᱟᱸᱰᱮ ᱜᱮ ᱞᱟᱹᱭᱫᱟ, ᱠᱟᱲᱟ ᱞᱟᱹᱲᱦᱟᱹᱭ ᱥᱮᱫ ᱨᱮ ᱥᱮ ᱱᱚᱛᱮ ᱨᱮ? ᱚ, ᱵᱟᱨᱦᱮ ᱨᱮ? ᱵᱟᱠᱷᱟᱡ ᱫᱚ᱾ ᱟᱫᱚ ᱟᱵᱮᱱ ᱢᱚᱛᱚ ᱜᱮᱵᱮᱱ ᱦᱤᱡᱩᱜ ᱠᱟᱱ ᱛᱟᱦᱮᱱᱟ? ᱵᱟᱝ, ᱢᱟᱹᱭ ᱵᱤᱴᱤ ᱦᱚᱸᱭ ᱛᱟᱦᱮᱸ ᱠᱟᱱᱟ᱾ ᱟᱭᱢᱟ ᱰᱷᱮᱨ ᱦᱚᱲ ᱠᱚ ᱛᱟᱦᱮᱸ ᱠᱟᱱᱟ, ᱩᱱᱠᱩ ᱱᱚᱜᱼᱚ ᱱᱚᱛᱮ᱾ ᱟᱫᱚ ᱢᱟᱹᱭ ᱵᱤᱴᱤ ᱜᱮ ᱥᱚᱸᱜᱮ ᱛᱮᱢ ᱤᱫᱤ ᱞᱮᱠᱷᱟᱱ ᱚᱱᱛᱮ ᱠᱩᱢᱵᱽᱲᱩ ᱠᱟᱛᱷᱟ ᱵᱟᱝ ᱵᱮᱱᱟᱣ ᱠᱚᱜ ᱛᱟᱢᱟ, ᱟᱫᱚ ᱟᱢ ᱢᱚᱛᱚᱢ ᱟᱺᱰᱤᱡ ᱥᱮᱱ ᱠᱟᱱᱟ ᱠᱩᱢᱵᱽᱲᱩ ᱤᱭᱟᱹ ᱛᱮᱜᱮ ᱛᱷᱚ᱾ ᱦᱮᱸ? ᱵᱟᱝ ᱠᱟᱱᱟ ᱠᱤᱱ, ᱵᱟᱱᱟ ᱦᱚᱲ ᱠᱟᱱᱟ ᱠᱤᱱ ᱠᱩᱢᱵᱽᱲᱩ᱾ ᱟᱫᱚ ᱱᱤᱛᱚᱜ ᱛᱷᱚᱲᱤ ᱞᱟᱹᱭᱟ ᱱᱩᱭ ᱫᱚ᱾ ᱟᱨ ᱛᱤᱥ ᱠᱷᱚᱡ ᱠᱟᱱ ᱪᱚᱠᱤᱱ? ᱱᱚᱣᱟ ᱫᱚ ᱨᱚᱠᱟ ᱧᱟᱯᱟᱢ ᱠᱟᱱᱟ᱾ ᱚᱱᱮ ᱪᱤᱞᱤᱧ ᱢᱮᱱᱮᱫ ᱠᱟᱱ, ᱥᱩᱱᱩᱢ ᱥᱟᱠᱟᱢ ᱧᱮᱞ ᱦᱚᱪᱚᱭ ᱯᱮ, ᱟᱭᱢᱟ ᱫᱤᱱ᱾ ᱪᱤᱞᱤᱭᱟᱜ ᱥᱩᱱᱩᱢ ᱥᱟᱠᱟᱢ? ᱟᱵᱮᱱᱟᱜ ᱢᱚᱱ ᱨᱮᱜᱮ ᱜᱚᱴᱟ ᱫᱤᱱ ᱢᱟ ᱟᱡ ᱫᱟᱫᱟᱭ ᱛᱟᱦᱮᱱ ᱠᱟᱱ᱾ ᱚᱠᱟᱨᱮ ᱤᱭᱟᱹ ᱯᱷᱳᱱ ᱛᱮᱫᱚ ᱞᱤᱧ ᱜᱟᱱᱚᱜᱼᱟ? ᱜᱚᱴᱟ ᱫᱤᱱ ᱟᱡ ᱴᱷᱮᱱ ᱢᱟ ᱛᱚᱵᱮ ᱜᱚᱴᱟ ᱫᱤᱱ ᱨᱮᱭᱟᱜ ᱪᱤᱠᱟᱛᱮ ᱟᱢ ᱜᱚᱴᱟ ᱫᱤᱱ ᱛᱟᱦᱮᱱ ᱠᱟᱱ ᱟᱡ ᱫᱟᱫᱟ ᱴᱷᱮᱱ ᱢᱳᱵᱟᱭᱤᱞ, ᱱᱚᱢᱵᱚᱨ ᱠᱚ ᱵᱟᱭ ᱧᱟᱢ ᱚᱲᱟᱜ ᱨᱮ ᱥᱟᱵ ᱞᱮᱵᱮᱱ ᱠᱷᱟᱱ ᱚᱱᱟ ᱡᱩᱫᱟᱹ ᱠᱟᱛᱷᱟ ᱠᱟᱱᱟ, ᱵᱟᱲᱜᱮ ᱞᱟᱛᱟᱨ ᱨᱮ ᱥᱟᱵ ᱢᱮᱭᱟ᱾ ᱟᱫᱚ ᱵᱟᱠᱚ ᱯᱷᱳᱱ ᱠᱮᱭᱟ ᱛᱚᱵᱮ ᱜᱚᱴᱟ ᱫᱤᱱ ᱜᱮ? ᱟᱜᱟᱨ ᱤᱧ ᱤᱭᱟᱹ ᱠᱟᱫᱮ ᱠᱷᱟᱡ ᱜᱚᱴᱟ ᱫᱤᱱ ᱦᱮᱨᱮᱞ ᱫᱚ ᱯᱷᱳᱱ ᱫᱚ ᱵᱟᱹᱜᱤ ᱠᱮᱭᱟ? ᱡᱩᱫᱤᱢ ᱯᱷᱳᱱ ᱠᱟᱣᱫᱮ ᱠᱷᱟᱡ ᱫᱚ᱾ ᱥᱩᱱᱩᱢ ᱥᱟᱠᱟᱢ ᱫᱚ ᱦᱩᱭᱩᱜ ᱠᱟᱱᱟ ᱱᱚᱸᱰᱮ ᱜᱮ᱾ ᱦᱮᱸ᱾ ᱱᱚᱸᱰᱮ ᱜᱮ ᱥᱩᱱᱩᱢ ᱥᱟᱠᱟᱢ ᱫᱚ᱾ ᱟᱵᱮᱱᱟᱜ ᱫᱚ᱾ ᱦᱮᱸ᱾ ᱵᱚᱞᱮ ᱚᱠᱟᱨᱮ ᱵᱚᱞᱮ ᱜᱚᱴᱟ ᱫᱤᱱ ᱵᱟᱠᱚ ᱯᱷᱳᱱ ᱠᱮᱭᱟ ᱵᱚᱞᱮ? ᱛᱮᱦᱮᱧ ᱜᱮ ᱞᱟᱹᱴᱩ ᱯᱷᱳᱱ ᱠᱟᱱ ᱠᱷᱟᱡ ᱫᱚᱠᱚ᱾ ᱜᱚᱴᱟ ᱜᱚᱴᱟ ᱫᱤᱱ ᱟᱡ ᱫᱟ ᱴᱷᱮᱱ ᱢᱳᱵᱟᱭᱤᱞ ᱛᱟᱦᱮᱱ ᱠᱟᱱ᱾ ᱪᱮᱫ ᱢᱟ ᱞᱟᱜᱟᱣ ᱠᱟᱹᱫᱤᱧᱟ, ᱢᱤᱫ ᱫᱤᱱ ᱨᱮ ᱠᱟᱰᱟ ᱞᱟᱹᱲᱦᱟᱹᱭ ᱞᱮ ᱵᱟᱹᱜᱤᱭᱟᱜ ᱠᱟᱱᱟ, ᱠᱟᱰᱟ ᱞᱟᱹᱲᱦᱟᱹᱭ ᱡᱚᱠᱷᱮᱡ᱾ ᱚᱠᱚᱭ ᱜᱚᱴᱟ ᱫᱤᱱᱮ ᱮᱢᱟ ᱵᱮᱱ ᱠᱷᱟᱡ ᱫᱚ ᱛᱤᱥ ᱨᱮᱪᱚ ᱵᱮᱱ ᱟᱹᱰᱤ ᱩᱰᱩᱠ ᱠᱚᱜᱼᱟ᱾ ᱠᱚᱭᱚᱜ ᱦᱚᱪᱚ ᱠᱤᱱ ᱢᱮ, ᱦᱮᱸ, ᱮᱱᱛᱮ ᱵᱟᱭ ᱥᱟᱵ, ᱵᱟᱢ ᱥᱟᱵ ᱧᱟᱢᱮ ᱛᱟᱦᱮᱱ ᱛᱮ ᱵᱟᱭ ᱮᱢ ᱠᱟᱜ ᱢᱮᱛᱮ ᱛᱟᱦᱮᱸ ᱠᱟᱱᱟᱭ᱾ ᱟᱨ ᱢᱳᱵᱟᱭᱤᱞᱮ ᱮᱢᱟᱫ ᱢᱮᱭᱟ, ᱱᱚᱢ ᱟᱹᱰᱤ ᱩᱰᱩᱠ ᱮᱱᱟ᱾ ᱱᱚᱜᱼᱚᱭ ᱪᱮᱫ ᱟᱹᱰᱤ ᱯᱚᱦᱨᱟ ᱡᱩᱨᱤ ᱠᱤᱱ ᱧᱮᱞᱚᱜ ᱠᱟᱱᱟ᱾ ᱦᱮᱸ, ᱟᱫᱚ ᱱᱚᱛᱮ ᱠᱚᱭᱚᱜ ᱵᱮᱱ ᱛᱮ, ᱱᱚᱛᱮ, ᱱᱚᱛᱮ᱾ ᱵᱟᱝ? ᱠᱷᱟᱡ ᱫᱚ᱾ ᱢᱟ, ᱟᱞᱚᱵᱮᱱ ᱞᱟᱡᱟᱜᱼᱟ, ᱠᱚᱭᱚᱜ ᱵᱮᱱ, ᱠᱚᱭᱚᱜ ᱵᱮᱱ᱾ ᱟᱨ ᱡᱩᱫᱤ ᱜᱟᱹᱞᱛᱤ ᱨᱮ ᱵᱟᱝ ᱛᱟᱦᱮᱱ ᱠᱷᱟᱡ, ᱡᱟᱦᱟᱸᱴᱟᱜ ᱡᱟᱦᱟᱸ ᱞᱮᱠᱟ ᱱᱟᱥᱮᱭᱟᱜ ᱯᱷᱟᱨᱟᱠ ᱨᱮᱢ ᱠᱤᱱ ᱚᱱᱟ ᱡᱚᱢ ᱠᱮᱭᱟᱢ᱾ ᱚᱠᱚᱭᱴᱟᱜ ᱵᱟᱵᱟ ᱦᱚᱲ ᱤᱧᱮ ᱡᱚᱴᱮᱫ ᱞᱮᱫ? ᱟᱡ ᱜᱮᱪᱚᱭ ᱞᱟᱹᱭ ᱠᱟᱣᱫᱤᱧ, ᱤᱧ ᱫᱚᱧ ᱢᱮᱱ ᱠᱟᱫᱟ, ᱟᱢ ᱦᱚᱸᱢ ᱞᱟᱹᱭ ᱞᱮ ᱢᱮ᱾ ᱵᱟᱝ, ᱟᱫᱚ ᱪᱮᱫᱟᱜ ᱮ ᱯᱟᱸᱡᱟ ᱤᱫᱤ ᱢᱮᱭᱟ? ᱯᱟᱸᱡᱟ ᱤᱫᱤ ᱞᱟᱹᱞᱟᱹᱭ ᱫᱚᱢ ᱪᱤᱠᱟᱹᱭᱮᱱᱟ, ᱞᱟᱹᱞᱟᱹᱭ? ᱞᱟᱹᱭ ᱠᱟᱱᱟ ᱟᱡ ᱫᱟᱫᱟ᱾ ᱟᱢ ᱟᱞᱚᱢ ᱡᱷᱟᱜᱽᱲᱟᱜᱼᱟ, ᱟᱢ ᱫᱚ ᱟᱞᱚᱢ ᱡᱷᱟᱜᱽᱲᱟᱜᱼᱟ, ᱟᱢ ᱥᱟᱵ ᱟᱠᱟᱫ ᱠᱤᱱᱟᱢ ᱛᱷᱤᱨ ᱨᱮ ᱛᱟᱦᱮᱱ᱾ ᱟᱢ ᱫᱚ ᱛᱟᱦᱮᱱ ᱢᱮ᱾ ᱩᱞᱴᱩ ᱵᱟᱯᱨᱤᱧ ᱧᱮᱞ ᱮᱫᱟ᱾ ᱱᱚᱜᱼᱚ ᱱᱤᱭᱟᱹ ᱫᱚ ᱠᱷᱩᱱᱴᱟᱹ ᱵᱟᱵᱮᱨ ᱠᱟᱱᱟ, ᱱᱚᱣᱟ ᱥᱟᱵᱚᱱ᱾ ᱦᱳᱭ, ᱦᱳᱭ᱾ ᱟᱢ ᱦᱚᱸ ᱚᱱᱠᱟ ᱚᱱᱠᱟᱛᱮ ᱡᱚᱲᱟᱣ ᱤᱫᱤ ᱢᱮ᱾ ᱡᱚᱲᱟᱣ ᱤᱫᱤ ᱢᱮ, ᱮᱱᱦᱤᱞᱳᱜ ᱩᱫᱩᱜᱟ᱾ ᱠᱷᱩᱱᱴᱟᱹ ᱵᱟᱵᱮᱨ᱾ ᱦᱮᱸ, ᱱᱚᱜᱼᱚᱭ ᱥᱟᱵᱚᱱ ᱠᱚ ᱪᱤᱠᱟᱹᱛᱮ ᱡᱚᱲᱟ? ᱚᱸᱰᱮ ᱱᱚᱣᱟ ᱫᱚ ᱵᱚᱞᱮ ᱟᱹᱛᱤᱧ ᱵᱚᱞᱮ ᱱᱚᱣᱟ ᱫᱚᱠᱤᱱ ᱟᱹᱛᱤᱧ ᱧᱟᱢ ᱠᱟᱣᱱᱟ᱾ ᱦᱮᱸ᱾ ᱢᱟ ᱢᱤᱫ ᱫᱚᱢ ᱠᱚᱭᱚᱜ ᱨᱟᱠᱟᱵ ᱞᱮᱵᱮᱱ ᱱᱚᱛᱮ᱾ ᱢᱤᱫ ᱫᱚᱢ᱾ ᱠᱚᱭᱚᱜ ᱵᱮᱱ ᱵᱟᱹᱵᱩ ᱟᱨ ᱢᱟᱹᱭ ᱵᱟᱹᱦᱩ᱾ ᱠᱚᱭᱚᱜ ᱵᱮᱱ, ᱵᱟᱱᱟ ᱦᱚᱲ ᱠᱚᱭᱚᱜ ᱵᱮᱱ᱾ ᱪᱮᱫ ᱵᱟᱠᱷᱟᱡ ᱫᱚ ᱫᱩᱥᱤ ᱨᱮ ᱵᱟᱵᱮᱱ ᱴᱷᱤᱠ ᱟᱠᱟᱫ᱾ ᱟᱨᱦᱚᱸ ᱪᱟᱯᱚᱞ ᱢᱟᱞᱟ ᱢᱟ ᱵᱟᱪᱚ ᱠᱚ ᱦᱚᱨᱚᱜ ᱠᱟᱜ᱾ ᱦᱮᱸ? ᱥᱚᱱᱟ ᱢᱟᱞᱟ? ᱟᱨ ᱮᱛᱮ, ᱵᱚᱦᱚᱜ ᱠᱚᱦᱚᱸ ᱢᱚᱡᱽ ᱜᱮ ᱦᱮᱱᱟᱜ ᱛᱟᱵᱮᱱ, ᱚᱱᱠᱟᱱ ᱯᱟᱞᱟ ᱨᱮᱢᱟ ᱵᱟᱵᱮᱱ ᱯᱟᱲᱟᱣ ᱞᱮᱱ᱾ ᱢᱩᱱᱰᱨᱤ ᱥᱟᱯᱷᱟ ᱵᱚᱦᱚᱜ, ᱚᱱᱟ ᱪᱟᱯᱚᱞ ᱢᱟᱞᱟ ᱟᱨ ᱟᱛᱳ ᱟᱛᱳ ᱰᱤᱦᱟᱹ ᱰᱤᱦᱟᱹ ᱛᱟᱥᱮᱱ ᱠᱤᱱ᱾ ᱱᱚᱣᱟ ᱵᱟᱵᱮᱱ ᱧᱟᱢ ᱞᱮ ᱮᱱᱛᱮ, ᱵᱟᱧᱪᱟᱣ ᱜᱮᱵᱮᱱ ᱛᱟᱦᱮᱸ᱾ ᱤᱱᱟᱹᱜᱮ ᱨᱤᱥᱤᱵᱷ ᱠᱟᱛᱮ ᱞᱟᱝ ᱤᱫᱤᱭᱟ, ᱤᱱᱟᱹ ᱜᱮᱞᱟᱝ ᱵᱷᱟᱭᱨᱟᱞ ᱫᱟ, ᱟᱢ ᱫᱚ ᱪᱮᱫ ᱮᱢ ᱵᱷᱟᱵᱽᱱᱟᱜ ᱠᱟᱱᱟ? ᱠᱚᱭᱚᱜ ᱢᱮ, ᱠᱚᱭᱚᱜ ᱢᱮ᱾ ᱦᱩᱭᱩᱜ ᱠᱟᱱᱟ ᱱᱚᱣᱟ᱾ ᱵᱟᱭᱟᱨ ᱚᱱᱠᱟ ᱠᱚᱭᱚᱜ ᱪᱮᱛᱟᱱ ᱛᱮᱜᱮ ᱵᱟᱭᱟᱨ ᱱᱤᱛᱚᱜ ᱫᱚᱵᱮᱱ ᱢᱮᱱᱫᱟ ᱵᱚᱞᱮ ᱱᱩᱭ ᱠᱟᱱᱟ, ᱦᱟᱹᱱᱤ ᱠᱟᱱᱟ, ᱵᱟᱱᱟᱨ ᱠᱟᱱᱟ ᱵᱮᱱ ᱠᱚ᱾ ᱯᱟᱲᱟ ᱞᱟᱹᱲᱦᱟᱹᱭ ᱫᱚ ᱟᱢᱜᱮ ᱯᱷᱟᱥ ᱮᱢ ᱤᱫᱤ ᱠᱟᱫᱟ᱾ ᱴᱷᱤᱠ ᱴᱷᱟᱠ ᱯᱟᱸᱡᱟ ᱤᱫᱤᱭᱮᱭᱟ᱾ ᱤᱧ ᱫᱟᱫᱟ ᱠᱟᱱᱟᱭ, ᱰᱟᱸᱰᱚᱢ ᱤᱫᱤᱧ ᱤᱫᱤᱭᱮᱭᱟ, ᱵᱟᱹᱨᱩ ᱞᱚᱴᱟ ᱫᱟᱜ ᱤᱧ ᱠᱚᱭᱮᱭᱟ᱾ ᱟᱹᱜᱩᱭ ᱞᱟᱹᱜᱤᱫ ᱢᱟᱧ ᱪᱟᱞᱟᱣ ᱞᱮᱱᱟ, ᱫᱤᱠᱤ ᱛᱮ ᱪᱚ ᱵᱟᱭ ᱦᱮᱡ ᱟᱠᱟᱱ᱾ ᱤᱧ ᱢᱮᱱᱫᱟ ᱵᱟᱭ ᱦᱤᱡᱩᱜᱼᱟ, ᱤᱧ ᱢᱮᱛᱟ ᱫᱮ ᱛᱟᱦᱮᱸᱫ᱾ ᱪᱤᱠᱟᱹᱛᱮ ᱢᱮᱱᱫᱟ ᱦᱤᱡᱩᱜ ᱤᱧ ᱞᱟᱡᱟᱜ ᱠᱟᱱᱟ, ᱪᱤᱠᱟᱹᱛᱮ ᱚᱱᱠᱟ ᱠᱮᱫᱟ? ᱪᱤᱠᱟᱹᱛᱮ ᱢᱮᱱ ᱠᱮᱫᱟ, ᱦᱤᱡᱩᱜ ᱤᱧ ᱞᱟᱡᱟᱜ ᱠᱟᱱᱟ᱾ ᱵᱮᱱ ᱫᱚ ᱛᱤᱥ ᱦᱚᱸ ᱵᱟᱹᱧ ᱢᱮᱛᱟᱢᱟ, ᱟᱢ ᱜᱟᱹᱞᱛᱤ ᱟᱠᱟᱫ ᱛᱮ᱾ ᱟᱨ ᱡᱩᱫᱤ ᱚᱱᱠᱟ ᱵᱟᱢ ᱜᱟᱹᱞᱛᱤ ᱞᱮᱠᱷᱟᱱ ᱫᱚ